ᱢᱟᱨᱟᱢᱵᱟ! ᱮ ᱢᱟᱨᱟᱢᱵᱟ! ᱪᱮᱫ ᱭᱟ ᱤᱱᱟᱹᱜ ᱡᱳᱨ ᱡᱳᱨ ᱛᱮᱫᱚᱢ ᱜᱟᱨᱡᱟᱜ ᱠᱟᱱᱟ? ᱮᱵᱟ, ᱞᱟᱹᱭᱟᱫ ᱛᱟᱦᱮᱱ ᱢᱮᱜᱤᱧ ᱥᱮ ᱱᱩᱭ ᱫᱚ ᱵᱚᱞᱮ ᱵᱟᱹᱦᱨᱟᱹ ᱧᱚᱜ ᱜᱮᱭᱟ᱾ ᱳ, ᱦᱮᱸ, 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 ᱫᱤᱥᱟᱹ ᱠᱤᱫᱟᱹᱧ, ᱫᱤᱥᱟᱹ ᱠᱤᱫᱟᱹᱧ, ᱦᱮᱸ᱾ ᱵᱟᱹᱦᱨᱟᱹ ᱧᱚᱜ ᱜᱮᱭᱟ᱾ ᱠᱚᱢ ᱜᱮ ᱟᱸᱡᱚᱢᱟ ᱥᱮ, ᱚᱱᱟᱛᱮ ᱥᱚᱪ ᱫᱟ ᱵᱚᱞᱮ ᱟᱢ ᱦᱚᱸ ᱠᱚᱢ ᱜᱮᱢ ᱟᱸᱡᱚᱢᱟ᱾ ᱥᱟᱱᱛᱳᱥ, ᱟᱢ ᱵᱟᱵᱟ ᱟᱢᱟᱜ ᱠᱟᱛᱷᱟ ᱨᱮ ᱱᱤᱝᱠᱟᱹ ᱜᱮ ᱵᱷᱩᱞᱟᱹᱣ ᱦᱟᱛᱟᱲ ᱠᱟᱭ ᱢᱮ᱾ ᱟᱢ ᱵᱟᱵᱟᱣᱟᱜ ᱯᱩᱲᱤᱭᱟᱹ ᱛᱷᱟᱢᱟᱠᱩᱨᱤᱧ ᱠᱩᱢᱵᱽᱲᱩ ᱟᱹᱜᱩᱭᱮᱫ ᱛᱟᱭᱟ᱾ ᱵᱟᱵᱟ, ᱨᱳᱡᱽ ᱦᱤᱞᱳᱜ ᱢᱟᱢ ᱫᱟᱹᱞᱤᱧ ᱜᱮ, ᱮᱱᱟᱱ ᱦᱚᱸᱢ ᱫᱟᱞ ᱠᱤᱫᱤᱧᱟ, ᱱᱤᱛᱚᱜ ᱫᱚ ᱤᱠᱟᱹ ᱠᱟᱹᱧ ᱢᱮ᱾ ᱛᱷᱟᱢᱟᱠᱩᱨ ᱱᱟᱹᱣᱟᱹᱭᱮᱢ ᱟᱹᱠᱤᱞ ᱠᱮᱫᱟ᱾ ᱤᱧᱤᱧ ᱢᱮᱛᱟᱢ ᱠᱟᱱ ᱛᱟᱦᱮᱱ ᱜᱮᱭᱟ, ᱱᱤᱝᱠᱟᱹᱱ ᱠᱚᱲᱟ ᱥᱚᱸᱜᱮ ᱟᱞᱚᱢ ᱜᱟᱛᱮᱜᱼᱟ᱾ ᱛᱷᱟᱢᱟᱠᱩᱨ ᱡᱚᱢᱮ ᱟᱹᱠᱤᱞ ᱠᱮᱫ ᱢᱮᱭᱟ᱾ ᱮᱦᱮᱸᱜ, ᱱᱚᱣᱟ ᱫᱚ ᱜᱟᱞᱟᱛ ᱮᱢ ᱥᱚᱪ ᱮᱫᱟ ᱵᱟ᱾ ᱩᱱᱤ ᱫᱚ ᱛᱷᱟᱢᱟᱠᱩᱨ ᱡᱚᱢ ᱫᱚ ᱵᱟᱭ ᱟᱹᱠᱤᱞ ᱟᱠᱟᱫᱤᱧᱟ, ᱤᱧ ᱜᱮ ᱩᱱᱤ ᱟᱹᱠᱤᱞ ᱟᱠᱟᱫᱮᱭᱟ᱾ ᱦᱮᱸ ᱢᱟᱨᱟᱢᱵᱟ, ᱱᱩᱭ ᱜᱮ ᱟᱹᱠᱤᱞ ᱟᱠᱟᱫᱤᱧᱟ ᱤᱧ ᱫᱚ, ᱟᱡ ᱫᱚ ᱵᱟᱹᱧ ᱟᱹᱠᱤᱞ ᱟᱠᱟᱫᱮᱭᱟ᱾ ᱟᱫᱟ ᱛᱮ ᱵᱮᱱᱟᱣ ᱠᱮᱫ ᱛᱤᱧᱟᱹ ᱱᱤᱛᱚᱜ ᱛᱷᱟᱢᱟᱠᱩᱨ ᱠᱚᱯᱮᱠ ᱨᱮᱭᱟᱜ, ᱟᱨ ᱮᱢ ᱦᱚᱸ ᱵᱟᱭ ᱮᱢᱟᱣᱟᱹᱧ, ᱚᱱᱟ ᱠᱷᱟᱹᱛᱤᱨ ᱛᱮ ᱠᱩᱢᱵᱽᱲᱩ ᱦᱩᱭᱩᱜ ᱠᱟᱱ ᱛᱤᱧᱟᱹ᱾ ᱟᱹᱰᱤ ᱢᱚᱡᱮᱢ ᱠᱟᱹᱢᱤ ᱠᱮᱫᱟ ᱵᱮᱴᱟ᱾ ᱦᱳᱭ ᱵᱮᱴᱟ, ᱱᱤᱝᱠᱟᱹᱱ ᱱᱤᱝᱠᱟᱹᱱ ᱠᱚᱲᱟ ᱟᱢᱟᱜ ᱨᱟᱥᱛᱟ ᱛᱮᱜᱮ ᱤᱫᱤ ᱠᱚᱢ᱾ ᱟᱠᱚᱣᱟᱜ ᱨᱟᱥᱛᱟ ᱛᱮᱢ ᱪᱟᱞᱟᱣ ᱮᱱᱟ ᱢᱮᱱᱠᱷᱟᱱ ᱡᱟᱸᱜᱟ ᱞᱟᱝ ᱨᱟᱹᱯᱩᱫ ᱛᱟᱢᱟ᱾ ᱵᱮᱴᱟ, ᱱᱩᱭᱴᱟᱜ ᱠᱚᱲᱟ ᱟᱨ ᱢᱤᱫᱴᱮᱡ ᱟᱹᱠᱤᱞᱮᱢ, ᱵᱟᱢ ᱟᱹᱠᱤᱞ ᱟᱠᱟᱫᱮᱭᱟ᱾ ᱪᱮᱫ ᱤᱧ ᱟᱹᱠᱤᱞᱮᱭᱟ ᱵᱟ? ᱦᱟᱺᱰᱤ ᱧᱩ, ᱦᱟᱺᱰᱤ ᱧᱩ ᱟᱹᱠᱤᱞᱮᱢ᱾ ᱵᱟᱝ ᱵᱟ, ᱚᱱᱟ ᱫᱚ ᱤᱧ ᱵᱚᱨᱚ ᱞᱟᱹᱜᱤᱫ ᱦᱟᱹᱱᱤᱠᱟᱨᱟᱠ ᱜᱮᱭᱟ᱾ ᱟᱪᱪᱷᱟ, ᱵᱟᱹᱧ ᱟᱹᱠᱤᱞ ᱜᱮᱭᱟ᱾